ᱟᱵᱚ ᱫᱮᱥ ᱫᱩᱱᱤᱭᱟᱹ ᱨᱮ ᱢᱟᱹᱱᱢᱤ ᱞᱮᱠᱟ ᱪᱮᱫ ᱞᱮᱠᱟ ᱨᱮᱵᱚ ᱵᱟᱧᱪᱟᱜᱼᱟ, ᱱᱚᱣᱟ ᱠᱟᱹᱢᱤ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱫᱚ ᱱᱚᱣᱟ 2020 ᱢᱚᱥᱤᱦᱟ ᱥᱚᱢᱟᱡᱽ ᱨᱮ ᱥᱩᱫᱷᱟᱹᱨ ᱞᱟᱹᱜᱤᱫ ᱡᱮ ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ, ᱢᱚᱨᱱᱟ ᱜᱚᱨᱱᱟ ᱡᱟᱦᱟᱱᱟᱜ ᱜᱮ ᱠᱟᱹᱢᱤ ᱦᱩᱭᱩᱜᱼᱟ, ᱚᱸᱰᱮ ᱫᱚ ᱱᱤᱥᱟᱹ ᱟᱞᱚ ᱵᱮᱵᱷᱟᱨᱚᱜ ᱢᱟ᱾ ᱦᱟᱺᱰᱤ ᱫᱚ ᱠᱷᱟᱨᱟᱯ ᱜᱮᱭᱟ, ᱦᱚᱲᱢᱚ ᱟᱨ ᱯᱚᱨᱤᱵᱟᱨ ᱞᱟᱹᱜᱤᱫ ᱵᱮᱠᱟᱨ ᱜᱮᱭᱟ᱾ ᱚᱠᱚᱭ ᱦᱚᱸ ᱵᱟᱠᱚ ᱠᱩᱥᱤᱭᱟᱜᱼᱟ, ᱱᱟ ᱱᱤᱡᱚᱨ ᱟᱭᱳᱭ ᱠᱩᱥᱤᱭᱟᱜᱼᱟ, ᱱᱟ ᱱᱤᱡᱚᱨ ᱦᱚᱯᱚᱱᱮ ᱵᱩᱞ ᱠᱚᱜ ᱟᱢ ᱠᱩᱥᱤᱭᱟᱜᱼᱟ, ᱱᱟ ᱱᱤᱡᱚᱨ ᱜᱤᱫᱽᱨᱟᱹᱭ ᱵᱩᱞ ᱠᱚᱜ ᱟᱢ ᱠᱩᱥᱤᱭᱟᱜᱼᱟ, ᱱᱟ ᱟᱨ ᱡᱟᱦᱟᱸᱭ ᱦᱚᱸ XYZ ᱵᱩᱞ ᱠᱚᱜᱼᱟ ᱚᱠᱚᱭ ᱦᱚᱸ᱾ ᱢᱮᱱᱠᱷᱟᱱ ᱚᱱᱠᱟ ᱛᱟᱞᱟᱛᱮ ᱵᱤᱨᱳᱫᱷ ᱦᱩᱭᱩᱜ ᱠᱟᱱ ᱨᱮᱦᱚᱸ ᱜᱮ ᱠᱟᱹᱢᱤ ᱫᱚ ᱦᱩᱭᱩᱜ ᱠᱟᱱ ᱜᱮᱭᱟ ᱟᱨ ᱡᱤᱛᱠᱟᱹᱨᱚᱜ ᱠᱟᱱ ᱜᱮᱭᱟ᱾ ᱵᱟᱹᱲᱤᱡᱟᱜ ᱡᱤᱱᱤᱥ ᱫᱚ ᱛᱤᱥ ᱨᱮᱦᱚᱸ ᱵᱮᱥ ᱫᱚ ᱵᱟᱭ ᱛᱟᱦᱮᱱᱟ, ᱚᱱᱟ ᱫᱚ ᱡᱟᱦᱟᱸ ᱛᱤᱥ ᱨᱮᱦᱚᱸ ᱜᱮ ᱪᱟᱵᱟᱜᱼᱟ᱾ ᱯᱩᱭᱞᱩ ᱛᱮ ᱥᱟᱱᱟᱢ ᱠᱚ ᱡᱚᱦᱟᱨ᱾ ᱤᱧ ᱯᱤᱛᱷᱚ ᱢᱟᱹᱡᱷᱤ, ᱟᱹᱫᱤᱵᱟᱹᱥᱤ ᱥᱮᱸᱜᱮᱞ ᱚᱵᱷᱤᱡᱟᱱ ᱠᱚᱨᱚᱧᱡᱤᱭᱟᱹ ᱥᱟᱵ ᱰᱤᱵᱷᱤᱡᱚᱱᱟᱞ ᱠᱚᱢᱤᱴᱤ ᱨᱤᱱᱤᱡ ᱥᱚᱵᱷᱟᱯᱚᱛᱤ᱾ ᱟᱫᱚ ᱱᱚᱣᱟ ᱩᱲᱤᱥᱥᱟ ᱯᱚᱱᱚᱛ ᱠᱚᱨᱚᱧᱡᱤᱭᱟᱹ ᱵᱞᱚᱠ ᱨᱮᱭᱟᱜ ᱡᱟᱦᱟᱸ ᱟᱹᱞᱤᱧᱟᱜ ᱯᱚᱨᱤᱵᱟᱨ ᱨᱮ ᱱᱚᱣᱟ ᱪᱷᱩᱛ ᱠᱟᱹᱢᱤ ᱦᱚᱨᱟ ᱛᱟᱦᱮᱸ ᱞᱮᱱᱟ, ᱱᱚᱲᱛᱟ ᱡᱟᱦᱟᱸ, ᱟᱫᱚ ᱚᱱᱟ ᱠᱟᱹᱢᱤ ᱛᱮᱦᱮᱧ ᱱᱟᱭ ᱱᱟᱯᱟᱭ ᱥᱮᱸᱜᱮᱞ ᱯᱚᱨᱤᱵᱟᱨ ᱟᱫᱷᱟᱨ ᱛᱮ ᱦᱩᱭᱮᱱᱟ᱾ ᱟᱫᱚ ᱱᱚᱣᱟ ᱨᱮᱭᱟᱜ ᱡᱟᱦᱟᱸ ᱠᱟᱹᱢᱤ ᱱᱤᱛ ᱥᱚᱢᱟᱡᱽ ᱨᱮ ᱥᱩᱫᱷᱟᱹᱨ, ᱵᱟᱝᱢᱟ ᱥᱚᱢᱟᱡᱽ ᱨᱮ ᱵᱮᱥ ᱟᱨ ᱵᱟᱹᱲᱤᱡᱟᱜ ᱵᱚ ᱴᱷᱤᱠᱟᱹᱭ ᱢᱟ, ᱵᱟᱹᱲᱤᱡᱟᱜ ᱫᱚᱵᱚ ᱥᱟᱦᱟᱭᱟ, ᱵᱮᱥᱟᱜ ᱵᱚ ᱟᱯᱱᱟᱨᱟ, ᱚᱱᱟ ᱞᱟᱹᱜᱤᱫ ᱛᱮ ᱯᱟᱹᱨᱥᱤ ᱡᱤᱛᱠᱟᱹᱨᱤᱭᱟᱹ ᱡᱤᱛ ᱵᱚᱸᱜᱟ ᱥᱟᱞᱠᱷᱟᱱ ᱢᱩᱨᱢᱩ ᱥᱤᱧ ᱧᱤᱫᱟᱹ ᱚᱲᱟᱜ ᱯᱚᱨᱤᱵᱟᱨ ᱵᱟᱹᱜᱤᱭᱟᱛᱮ ᱟᱵᱚ ᱥᱚᱢᱟᱡᱽ ᱞᱟᱹᱜᱤᱫ ᱮ ᱠᱟᱹᱢᱤ ᱠᱟᱱᱟ᱾ ᱡᱮ ᱟᱵᱚ ᱟᱹᱛᱩ ᱴᱚᱞᱟ ᱨᱮ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱪᱟᱞᱟᱜ ᱠᱟᱱᱟ, ᱱᱚᱣᱟᱛᱮ ᱚᱠᱟ ᱟᱹᱛᱩ ᱦᱚᱸ ᱡᱩᱢᱤᱫ ᱵᱟᱹᱱᱩᱜ ᱟᱹᱱᱤᱡ, ᱦᱤᱸᱥᱟᱹ ᱥᱩᱭᱟᱹ ᱜᱮ ᱵᱮᱱᱟᱜ ᱠᱟᱱᱟ᱾ ᱟᱨ ᱛᱮᱦᱮᱧ ᱡᱩᱫᱤ ᱢᱤᱫ ᱦᱚᱲᱮᱢ ᱵᱟᱨᱚᱱᱮᱭᱟᱢ, ᱰᱟᱸᱰᱚᱢᱮᱭᱟᱢ, ᱤᱱᱟᱹ ᱠᱷᱟᱱ ᱜᱟᱯᱟ ᱡᱩᱫᱤ ᱠᱷᱨᱤᱥᱴᱤᱭᱟᱱ ᱫᱷᱚᱨᱢᱮ ᱟᱯᱱᱟᱨᱟ, ᱤᱱᱟᱹ ᱠᱷᱟᱱ ᱢᱟ ᱟᱵᱚᱨᱮᱱ ᱦᱚᱲ ᱢᱟᱠᱚ ᱪᱟᱵᱟᱜᱼᱟ᱾ ᱢᱟᱱᱮ, ᱠᱟᱛᱷᱟ ᱫᱚ ᱱᱚᱝᱠᱟᱜ ᱠᱟᱱᱟ, ᱛᱮᱦᱮᱧ ᱢᱤᱫ ᱦᱚᱲ ᱡᱟᱦᱮᱨ ᱨᱮ ᱵᱟᱢ ᱢᱮᱥᱟᱭᱟ, ᱵᱚᱸᱜᱟ ᱵᱩᱨᱩ ᱨᱮ ᱵᱟᱢ ᱢᱮᱥᱟᱭᱮᱭᱟ, ᱚᱱᱠᱟ ᱜᱮ ᱡᱩᱫᱤ ᱢᱤᱫᱴᱟᱝ ᱟᱹᱛᱩ ᱨᱮ ᱡᱩᱫᱤ 15 ᱯᱚᱨᱤᱵᱟᱨ ᱠᱚ ᱛᱟᱦᱮᱸ ᱠᱚᱜᱼᱟ, ᱮᱱᱠᱷᱟᱱ 15 ᱯᱚᱨᱤᱵᱟᱨ ᱟᱢ ᱢᱟ ᱡᱚᱛᱚ ᱜᱮᱢ ᱵᱟᱨᱚᱱ ᱪᱟᱵᱟ ᱠᱮᱫ ᱠᱚᱣᱟ, ᱛᱤᱱᱟᱹᱜ ᱦᱚᱲ ᱡᱟᱦᱮᱨ ᱠᱚ ᱪᱟᱞᱟᱜᱼᱟ? ᱚᱱᱠᱟ ᱛᱮᱢᱟ ᱡᱟᱦᱮᱨ ᱜᱟᱲ ᱵᱟᱠᱚ ᱪᱟᱞᱟᱜᱼᱟ᱾ ᱟᱨ ᱱᱤᱛᱚᱝ ᱠᱷᱨᱤᱥᱴᱤᱭᱟᱱ ᱠᱚ ᱠᱚᱭᱚᱜ ᱟᱠᱟᱜᱼᱟ᱾ ᱛᱚ ᱚᱱᱟ ᱠᱷᱟᱹᱛᱤᱨ ᱛᱮ ᱟᱹᱫᱤᱵᱟᱹᱥᱤ ᱥᱮᱸᱜᱮᱞ ᱚᱵᱷᱤᱡᱟᱱᱮ ᱢᱮᱱᱮᱜᱼᱟ ᱡᱮ ᱟᱵᱚ ᱢᱟᱨᱮ ᱩᱭᱦᱟᱹᱨ ᱢᱟᱨᱮ ᱰᱟᱦᱟᱨ ᱵᱚ ᱵᱟᱹᱜᱤᱭᱟ, ᱵᱟᱝᱢᱟ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱸᱥᱟᱹ ᱥᱩᱭᱟᱹ, ᱵᱷᱳᱴ ᱠᱤᱨᱤᱧ ᱟᱹᱠᱷᱨᱤᱧ, ᱱᱚᱝᱠᱟᱱᱟᱜ ᱵᱟᱹᱲᱤᱡ ᱠᱟᱹᱢᱤ ᱵᱚ ᱵᱟᱹᱜᱤᱭᱟ ᱟᱨ ᱟᱵᱚ ᱡᱩᱢᱤᱫ ᱠᱟᱛᱮ ᱟᱹᱛᱩ ᱴᱚᱞᱟ ᱨᱮ ᱥᱩᱨᱩᱠ ᱱᱤᱨᱟᱹᱭ ᱵᱚ ᱛᱟᱦᱮᱱᱟ ᱟᱨ ᱡᱟᱹᱛᱤ ᱫᱷᱚᱨᱚᱢ ᱦᱟᱥᱟ ᱵᱷᱟᱥᱟ ᱵᱚ ᱵᱟᱧᱪᱟᱣᱟ᱾ ᱡᱟᱹᱛᱤ ᱫᱷᱚᱨᱚᱢ ᱫᱚ ᱱᱚᱣᱟ ᱡᱟᱦᱮᱨ ᱜᱟᱲ ᱨᱮ ᱵᱚᱸᱜᱟ ᱵᱩᱨᱩ ᱦᱚᱲ ᱠᱚᱣᱟᱜ ᱥᱟᱨᱱᱟ ᱫᱷᱚᱨᱚᱢ ᱠᱳᱰ ᱢᱟᱱᱚᱛ ᱵᱟᱭ ᱧᱟᱢ ᱟᱠᱟᱫᱼᱟ᱾ ᱱᱚᱣᱟ ᱠᱟᱹᱢᱤ ᱨᱮᱵᱚ ᱜᱚᱲᱚᱜ ᱢᱟ, ᱦᱟᱥᱟ ᱵᱟᱧᱪᱟᱣ ᱨᱮᱵᱚ ᱜᱚᱲᱚᱜ ᱢᱟ, ᱟᱵᱚ ᱫᱮᱥ ᱫᱩᱱᱤᱭᱟᱹ ᱨᱮ ᱢᱟᱹᱱᱢᱤ ᱞᱮᱠᱟ ᱪᱮᱫ ᱞᱮᱠᱟ ᱨᱮᱵᱚ ᱵᱟᱧᱪᱟᱜᱼᱟ, ᱱᱚᱣᱟ ᱠᱟᱹᱢᱤ ᱨᱮ ᱢᱮᱱᱟᱭᱟ᱾ ᱟᱫᱚ ᱚᱱᱟ ᱠᱷᱟᱹᱛᱤᱨ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱫᱚ ᱱᱚᱣᱟ 2020 ᱢᱚᱥᱤᱦᱟ ᱠᱷᱚᱱ ᱥᱚᱢᱟᱡᱽ ᱨᱮ ᱥᱩᱫᱷᱟᱹᱨ ᱞᱟᱹᱜᱤᱫ ᱡᱮ ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ, ᱢᱚᱨᱱᱟ ᱜᱚᱨᱱᱟ ᱡᱟᱦᱟᱱᱟᱜ ᱜᱮ ᱠᱟᱹᱢᱤ ᱦᱩᱭᱩᱜᱼᱟ, ᱚᱸᱰᱮ ᱫᱚ ᱱᱤᱥᱟᱹ ᱟᱞᱚ ᱵᱮᱵᱷᱟᱨᱚᱜ ᱢᱟ᱾ ᱵᱟᱲᱟᱭ ᱜᱮᱭᱟᱵᱚᱱ, ᱦᱟᱺᱰᱤ ᱫᱚ ᱠᱷᱟᱨᱟᱯ ᱜᱮᱭᱟ, ᱦᱚᱲᱢᱚ ᱟᱨ ᱯᱚᱨᱤᱵᱟᱨ ᱞᱟᱹᱜᱤᱫ ᱵᱮᱠᱟᱨ ᱜᱮᱭᱟ᱾ ᱚᱠᱚᱭ ᱦᱚᱸ ᱵᱟᱠᱚ ᱠᱩᱥᱤᱭᱟᱜᱼᱟ, ᱱᱟ ᱱᱤᱡᱚᱨ ᱟᱭᱳᱭ ᱠᱩᱥᱤᱭᱟᱜᱼᱟ, ᱱᱟ ᱱᱤᱡᱚᱨ ᱦᱚᱯᱚᱱᱮ ᱵᱩᱞ ᱠᱚᱜᱼᱟᱢ ᱠᱩᱥᱤᱭᱟᱜᱼᱟ, ᱱᱟ ᱱᱤᱡᱚᱨ ᱜᱤᱫᱽᱨᱟᱹᱭ ᱵᱩᱞ ᱠᱚᱜᱼᱟᱢ ᱠᱩᱥᱤᱭᱟᱜᱼᱟ, ᱱᱟ ᱟᱨ ᱡᱟᱦᱟᱸᱭ ᱦᱚᱸ XYZ ᱮ ᱵᱩᱞ ᱠᱚᱜᱼᱟ, ᱚᱠᱚᱭ ᱦᱚᱸ ᱵᱟᱠᱚ ᱠᱩᱥᱤᱭᱟᱜᱼᱟ᱾ ᱢᱮᱱᱠᱷᱟᱱ ᱚᱱᱠᱟ ᱛᱟᱞᱟᱛᱮ ᱵᱤᱨᱳᱫᱷ ᱦᱩᱭᱩᱜ ᱠᱟᱱ ᱨᱮᱦᱚᱸ ᱜᱮ ᱠᱟᱹᱢᱤ ᱫᱚ ᱦᱩᱭᱩᱜ ᱠᱟᱱ ᱜᱮᱭᱟ ᱟᱨ ᱡᱤᱛᱠᱟᱹᱨᱚᱜ ᱠᱟᱱ ᱜᱮᱭᱟ᱾ ᱵᱟᱹᱲᱤᱡᱟᱜ ᱡᱤᱱᱤᱥ ᱫᱚ ᱛᱤᱥ ᱨᱮᱦᱚᱸ ᱵᱮᱥ ᱫᱚ ᱵᱟᱭ ᱛᱟᱦᱮᱱᱟ, ᱚᱱᱟ ᱫᱚ ᱡᱟᱦᱟᱸ ᱛᱤᱥ ᱨᱮᱦᱚᱸ ᱜᱮ ᱪᱟᱵᱟᱜᱼᱟ᱾ ᱱᱤᱛᱚᱝ ᱥᱳᱥᱟᱞ ᱢᱤᱰᱤᱭᱟ ᱛᱟᱞᱟᱛᱮ ᱟᱹᱰᱤᱜᱟᱱ ᱦᱚᱲ ᱠᱚ ᱧᱮᱞᱮᱜᱼᱟ, ᱟᱹᱰᱤᱜᱟᱱ ᱯᱚᱨᱤᱵᱟᱨ ᱨᱮ ᱱᱤᱥᱟᱹ ᱠᱟᱨᱚᱱ ᱛᱮ ᱜᱚᱯᱚᱡ ᱠᱟᱱᱟ ᱠᱚ, ᱵᱚᱭᱦᱟ ᱵᱚᱭᱦᱟ ᱛᱟᱞᱟᱨᱮ ᱥᱩᱞᱩᱠ ᱵᱟᱹᱱᱩᱜ ᱟᱹᱱᱤᱡ᱾ ᱚᱱᱟ ᱠᱷᱟᱹᱛᱤᱨ ᱛᱮ ᱥᱚᱢᱟᱡᱽ ᱨᱮ ᱥᱩᱫᱷᱟᱹᱨ ᱞᱟᱹᱜᱤᱫ ᱡᱮ ᱦᱟᱺᱰᱤ ᱱᱤᱥᱟᱹ ᱵᱟᱹᱜᱤ ᱠᱟᱛᱮ ᱵᱮᱨᱮᱞ ᱫᱟᱜ ᱛᱮ ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ, ᱢᱚᱨᱱᱟ ᱜᱚᱨᱱᱟ ᱡᱚᱛᱚᱣᱟᱜ ᱠᱟᱹᱢᱤ ᱪᱟᱞᱟᱜ ᱠᱟᱱᱟ᱾ ᱟᱨ ᱦᱟᱺᱰᱤ ᱫᱚ ᱟᱨᱴᱤᱠᱮᱞ 47 ᱡᱟᱦᱟᱸ ᱠᱚ ᱢᱮᱛᱟᱜ ᱠᱟᱱᱟ ᱥᱚᱝᱵᱤᱫᱷᱟᱱ ᱨᱮᱭᱟᱜ ᱫᱷᱟᱨᱟ, ᱟᱨᱴᱤᱠᱮᱞ 47 ᱱᱚᱣᱟ ᱨᱮ ᱵᱟᱭ ᱤᱢᱯᱞᱤᱢᱮᱱᱴ ᱫᱟᱲᱮᱭᱟᱜᱼᱟ᱾ ᱟᱨ ᱱᱚᱣᱟ ᱨᱮᱫᱚ ᱡᱟᱦᱟᱸᱭ ᱦᱚᱸ ᱦᱟᱺᱰᱤ ᱵᱟᱧᱪᱟᱣ ᱨᱮ ᱛᱟᱦᱮᱱᱟᱭ, ᱩᱱᱤ ᱫᱚ ᱯᱟᱹᱲᱩᱜ ᱜᱮᱭᱟᱭ, ᱪᱮᱫᱟᱜ ᱥᱮ ᱵᱟᱹᱲᱤᱡᱟᱜ ᱮ ᱟᱯᱱᱟᱨᱮᱜᱼᱟ᱾ ᱟᱫᱚ ᱡᱟᱦᱟᱸᱭ ᱦᱚᱸ ᱱᱚᱣᱟ ᱠᱚ ᱟᱯᱱᱟᱨᱮᱜᱼᱟ, ᱢᱮᱱᱠᱷᱟᱱ ᱧᱮᱞ ᱠᱚᱯᱮ, ᱟᱠᱚᱨᱮᱱ ᱜᱤᱫᱽᱨᱟᱹ ᱫᱚ ᱵᱟᱠᱚ ᱧᱩ ᱦᱚᱪᱚᱭᱮᱫ ᱠᱚᱣᱟ, ᱟᱠᱚ ᱫᱚ ᱦᱚᱭᱛᱳ ᱠᱚᱢ ᱠᱚ ᱧᱩᱭᱟ, ᱵᱟᱠᱷᱟᱱ ᱛᱟᱨᱟ ᱫᱚᱠᱚ ᱥᱚᱠᱛᱚ ᱠᱚ ᱵᱩᱞᱩᱜ ᱠᱟᱱᱟ᱾ ᱟᱨ ᱵᱩᱞᱩᱜᱤᱡ ᱫᱚ ᱩᱱᱤ ᱫᱚ ᱠᱳᱭ ᱚᱥᱩᱵᱤᱫᱷᱟ ᱵᱟᱝᱜᱮ, ᱵᱩᱞᱩᱜ ᱢᱟᱭ, ᱞᱟᱜᱮ ᱜᱩᱡᱩᱜ ᱨᱮᱦᱚᱸ ᱜᱮ ᱪᱮᱫ ᱦᱚᱸ ᱚᱥᱩᱵᱤᱫᱷᱟ ᱵᱟᱝᱜᱮ᱾ ᱟᱞᱮᱭᱟᱜ ᱢᱮᱱ ᱫᱚ ᱩᱱᱤ ᱵᱩᱞᱩᱜ ᱠᱟᱱᱟᱭ, ᱟᱠᱚᱨᱮᱱ ᱯᱚᱨᱤᱵᱟᱨ ᱟᱞᱚ ᱠᱚ ᱵᱩᱞᱩᱜ ᱢᱟ, ᱟᱞᱮᱭᱟᱜ ᱢᱮᱱ ᱫᱚ ᱚᱱᱟ᱾ ᱟᱨ ᱱᱚᱜᱼᱚᱭ ᱟᱵᱚ ᱵᱚ ᱵᱟᱲᱟᱭ ᱜᱮᱭᱟ, ᱟᱹᱰᱤᱜᱟᱱ ᱡᱟᱭᱜᱟ ᱨᱮ ᱜᱚᱯᱚᱡ ᱦᱩᱭᱩᱜ ᱠᱟᱱᱟ ᱵᱩᱞ ᱠᱟᱨᱚᱱ ᱛᱮ᱾ ᱟᱨ ᱱᱚᱣᱟ ᱫᱚ ᱡᱟᱦᱟᱸ ᱡᱮᱛᱮ ᱵᱮᱲᱮ ᱢᱤᱫᱴᱟᱝ ᱠᱩᱲᱤ ᱜᱤᱫᱽᱨᱟᱹ ᱦᱚᱸᱭ ᱛᱟᱦᱮᱸ ᱠᱚᱜ ᱠᱷᱟᱱ, ᱟᱪᱪᱷᱟ, ᱪᱮᱫ ᱞᱮᱠᱟ ᱡᱟᱶᱟᱭ ᱠᱚᱲᱟ ᱫᱚᱭ ᱧᱩᱭᱟ ᱥᱮ ᱵᱟᱝ ᱜᱮ, ᱪᱮᱫᱟᱜ ᱠᱩᱞᱤ ᱦᱩᱭᱩᱜ ᱠᱟᱱᱟ? ᱟᱨ ᱡᱟᱦᱟᱸᱭ ᱠᱚ ᱡᱩᱫᱤ ᱟᱯᱮ ᱯᱮ ᱥᱚᱯᱳᱨᱴᱮᱜᱼᱟ, ᱵᱷᱟᱹᱭ, ᱟᱯᱮ ᱥᱟᱞᱟᱜ ᱟᱞᱮᱭᱟᱜ ᱫᱚ ᱥᱚᱛᱨᱩᱛᱟ ᱵᱟᱹᱱᱩᱜ ᱟᱹᱱᱤᱡ᱾ ᱟᱯᱮ ᱨᱮᱱ ᱥᱮᱫᱟᱭ ᱫᱚ ᱜᱤᱫᱟᱹᱨ ᱠᱚᱦᱚᱸ ᱠᱚ ᱧᱩᱭ ᱛᱟᱦᱮᱱ, ᱢᱮᱱᱠᱷᱟᱱ ᱱᱤᱛᱚᱝ ᱫᱚ ᱟᱹᱰᱤᱜᱟᱱ ᱟᱹᱨᱩ ᱯᱷᱟᱨᱟᱜ ᱠᱟᱱᱟ᱾ ᱮᱱᱠᱷᱟᱱ ᱪᱮᱫᱟᱜ? ᱥᱮᱫᱟᱭ ᱞᱮᱠᱟ ᱜᱮᱛᱚ ᱜᱤᱫᱟᱹᱨ ᱠᱚᱦᱚᱸ ᱧᱩ ᱮᱢᱟ ᱠᱚ ᱫᱚᱨᱠᱟᱨ᱾ ᱡᱟᱦᱟᱱᱟᱜ ᱠᱟᱹᱢᱤ ᱜᱮ ᱦᱩᱭᱩᱜᱼᱟ, ᱜᱤᱫᱽᱨᱟᱹ ᱦᱚᱸ ᱮᱢᱟᱭ ᱢᱮ, ᱧᱩ ᱠᱟᱜ ᱢᱮ ᱡᱚᱛᱚ ᱦᱚᱲ᱾ ᱟᱫᱚ ᱪᱮᱫᱟᱜ ᱜᱤᱫᱽᱨᱟᱹ ᱫᱚ ᱵᱟᱢ ᱮᱢᱟᱭᱟ? ᱜᱤᱫᱽᱨᱟᱹ ᱫᱚ ᱦᱟᱺᱰᱤ ᱠᱷᱚᱱᱮᱢ ᱥᱟᱦᱟᱭᱮᱭᱟ, ᱟᱨ ᱟᱢ ᱫᱚᱢ ᱢᱮᱱᱟ, "ᱵᱟᱝᱜᱮ, ᱱᱚᱝᱠᱟ ᱫᱷᱚᱨᱚᱢ ᱨᱮᱭᱟᱜ ᱠᱟᱱᱟ᱾" ᱟᱫᱚ ᱚᱱᱟ ᱫᱚ ᱯᱩᱨᱟᱹ ᱯᱚᱨᱤᱵᱚᱨᱛᱚᱱ ᱜᱷᱟᱴᱟᱜ ᱠᱟᱱᱟ᱾ ᱥᱮᱫᱟᱭ ᱫᱚ ᱡᱟᱦᱟᱸ ᱞᱮᱠᱟ ᱢᱤᱫᱴᱟᱝ ᱥᱚᱛᱤᱫᱟᱦᱚ ᱯᱨᱚᱛᱷᱟ ᱛᱟᱦᱮᱸ ᱞᱮᱱᱟ, ᱡᱟᱦᱟᱸᱭ ᱠᱚ ᱡᱩᱫᱤ ᱱᱚᱣᱟ ᱵᱷᱤᱰᱤᱭᱳ ᱯᱮ ᱧᱮᱞᱮᱜᱼᱟ, ᱩᱱᱠᱩ ᱟᱯᱮ ᱦᱚᱸ ᱤᱭᱩᱴᱩᱵᱽ ᱨᱮ ᱥᱟᱨᱪ ᱯᱮ, ᱜᱩᱜᱩᱞ ᱨᱮ ᱥᱟᱨᱪ ᱯᱮ ᱡᱮ ᱥᱚᱛᱤᱫᱟᱦᱚ ᱯᱨᱚᱛᱷᱟ᱾ ᱚᱱᱟ ᱨᱮᱫᱚ ᱱᱚᱣᱟ ᱛᱟᱦᱮᱸ ᱠᱟᱱᱟ ᱡᱮ ᱠᱚᱲᱟᱭ ᱜᱚᱡ ᱞᱮᱱᱠᱷᱟᱱ, ᱵᱟᱝᱢᱟ ᱵᱩᱞ ᱠᱟᱛᱮ ᱮᱠᱥᱤᱰᱮᱱᱴ ᱛᱮ ᱜᱚᱡ ᱮᱱᱟᱭ, ᱵᱟᱝᱢᱟ ᱮᱭᱥᱟ ᱦᱚᱸᱭ ᱜᱚᱡ ᱞᱮᱱᱠᱷᱟᱱ, ᱩᱱᱤ ᱟᱡ ᱵᱟᱹᱦᱩ ᱫᱚ ᱡᱤᱛ ᱛᱮᱠᱚ ᱰᱷᱟᱠᱟ ᱜᱚᱡᱮ ᱛᱟᱦᱮᱱ᱾ ᱢᱮᱱᱠᱷᱟᱱ ᱢᱤᱫ ᱦᱚᱲ ᱜᱮ ᱵᱤᱨᱳᱫᱷ ᱞᱟᱜᱼᱟᱭ, ᱡᱟᱦᱟᱸᱭ ᱫᱚ ᱨᱟᱡᱟ ᱨᱟᱢ ᱢᱳᱦᱚᱱ ᱨᱟᱭ, ᱥᱚᱛᱤᱫᱟᱦᱚ ᱯᱨᱚᱛᱷᱟ ᱟᱨ ᱵᱤᱨᱳᱫᱷ ᱞᱟᱜᱼᱟᱭ᱾ ᱢᱮᱱᱠᱷᱟᱱ ᱩᱱᱤ ᱠᱚ ᱵᱟᱨᱚᱱ ᱠᱮᱫᱮᱭᱟ ᱵᱮᱥᱟᱜ ᱞᱟᱹᱜᱤᱫ᱾ ᱟᱫᱚ ᱮᱱᱛᱮ ᱨᱮᱦᱚᱸ ᱩᱱ ᱡᱚᱠᱷᱮᱡ ᱤᱝᱨᱮᱡᱽ ᱠᱚ ᱜᱚᱲᱚ ᱟᱫᱮᱭᱟ᱾ ᱟᱫᱚ ᱱᱤᱛᱚᱝ ᱫᱚ ᱱᱚᱣᱟ ᱡᱟᱦᱟᱸ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ, ᱱᱚᱣᱟ ᱫᱚ ᱥᱚᱝᱵᱤᱫᱷᱟᱱ ᱟᱭᱤᱱ ᱵᱤᱨᱳᱫᱷᱤ ᱠᱟᱹᱢᱤ ᱠᱟᱱᱟ᱾ ᱱᱚᱣᱟ ᱠᱷᱤᱞᱟᱯ ᱨᱮ ᱡᱩᱫᱤ ᱡᱟᱦᱟᱸᱭ ᱦᱚᱸ ᱵᱟᱨᱚᱱᱟ, ᱡᱩᱫᱤ FIR ᱮᱢ ᱮᱢᱟ, ᱮᱱᱠᱷᱟᱱ ᱡᱤᱦᱚᱞ ᱮ ᱥᱮᱱᱚᱜᱼᱟ᱾ ᱛᱚ ᱚᱱᱟ ᱠᱷᱟᱹᱛᱤᱨ ᱱᱚᱣᱟ ᱠᱟᱹᱢᱤ ᱨᱮ ᱯᱩᱞᱤᱥ ᱯᱨᱚᱥᱟᱥᱚᱱ ᱟᱨ ᱵᱷᱟᱨᱚᱛᱤᱭᱚ ᱥᱚᱝᱵᱤᱫᱷᱟᱱ, ᱵᱷᱟᱨᱚᱛ ᱫᱤᱥᱚᱢ ᱫᱚ ᱞᱤᱠᱷᱤᱛ ᱥᱚᱝᱵᱤᱫᱷᱟᱱ ᱠᱟᱱᱟ ᱟᱨ ᱚᱞ ᱛᱚᱞ ᱛᱮᱜᱮ ᱫᱤᱥᱚᱢ ᱪᱟᱞᱟᱜ ᱠᱟᱱᱟ, ᱢᱚᱪᱟ ᱛᱮᱫᱚ ᱵᱟᱭ ᱪᱟᱞᱟᱜᱼᱟ᱾ ᱟᱫᱚ ᱱᱚᱣᱟ ᱱᱤᱛᱚᱝ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱᱟᱜ ᱥᱚᱢᱟᱡᱽ ᱨᱮ ᱥᱩᱫᱷᱟᱹᱨ ᱟᱨ ᱱᱚᱣᱟ ᱥᱚᱢᱟᱡᱽ ᱞᱟᱦᱟᱭ ᱞᱟᱹᱜᱤᱫ, ᱥᱟᱱᱟᱢ ᱠᱚ ᱥᱩᱠ ᱥᱟᱱᱛᱤ ᱨᱮ ᱛᱟᱦᱮᱱ ᱞᱟᱹᱜᱤᱫ ᱱᱚᱣᱟ ᱠᱟᱹᱢᱤ ᱦᱚᱨᱟ ᱡᱮ ᱦᱟᱺᱰᱤ ᱱᱤᱥᱟᱹ ᱵᱟᱹᱜᱤ ᱠᱟᱛᱮ ᱵᱮᱨᱮᱞ ᱫᱟᱜ ᱛᱮ ᱠᱟᱹᱢᱤ ᱦᱚᱨᱟ ᱪᱟᱞᱟᱜ ᱠᱟᱱᱟ᱾ ᱱᱚᱜᱼᱚᱭ ᱛᱮᱦᱮᱧ ᱡᱟᱦᱟᱸ ᱜᱤᱫᱽᱨᱟᱹ ᱞᱮ ᱪᱷᱟᱹᱴᱭᱟᱹᱨ ᱠᱮᱫᱮᱭᱟ, ᱱᱚᱰᱮ ᱫᱚ ᱦᱟᱺᱰᱤ ᱵᱟᱭ ᱞᱟᱜᱟᱣ ᱞᱮᱱᱟ, ᱵᱮᱨᱮᱞ ᱫᱟᱜ ᱜᱮ ᱞᱟᱜᱟᱣ ᱮᱱᱟ᱾ ᱫᱷᱟᱹᱭ ᱵᱩᱲᱦᱤ ᱢᱮᱱᱮᱫᱼᱟ ᱥᱮ ᱯᱟᱱᱤᱴᱟ ᱫᱤᱭᱚ, ᱚᱱᱠᱟᱭᱮᱫᱼᱟᱭ, ᱟᱨ ᱚᱠᱟᱨᱮ ᱞᱟᱜᱟᱣ ᱮᱱᱟ? ᱛᱚ ᱟᱵᱚ ᱵᱚ ᱧᱮᱞᱟ ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ, ᱜᱚᱲᱟ ᱵᱚᱸᱜᱟ, ᱴᱟᱺᱰᱤ ᱵᱚᱸᱜᱟ ᱟᱨ ᱡᱟᱦᱟᱸᱭ ᱛᱤᱱᱟᱹᱜ ᱜᱮ ᱡᱟᱦᱮᱨ ᱵᱚᱸᱜᱟ ᱢᱮᱱᱟᱜᱼᱟ, ᱚᱠᱟ ᱨᱮᱦᱚᱸ ᱦᱟᱺᱰᱤ ᱫᱚ ᱵᱟᱭ ᱞᱟᱜᱟᱜᱼᱟ᱾ ᱢᱮᱱᱠᱷᱟᱱ ᱱᱚᱣᱟ ᱫᱚ ᱛᱤᱱᱟᱹᱜ ᱜᱟᱱ ᱵᱷᱩᱛᱟᱹᱲ ᱠᱚ ᱧᱩ ᱵᱟᱦᱟᱱᱟ ᱠᱟᱛᱮ ᱟᱠᱚᱨᱮᱱ ᱜᱤᱫᱽᱨᱟᱹ ᱦᱚᱸ ᱵᱟᱠᱚ ᱧᱩ ᱦᱚᱪᱚ ᱟᱠᱚᱣᱟ, ᱦᱟᱺᱰᱤ ᱠᱷᱚᱱ ᱠᱚ ᱥᱟᱦᱟ ᱠᱟᱠᱚᱣᱟ᱾ ᱟᱨ ᱫᱚ ᱦᱟᱺᱰᱤ ᱫᱚ ᱫᱷᱚᱨᱚᱢ ᱨᱮᱭᱟᱜ ᱢᱮᱱ ᱠᱟᱛᱮ ᱟᱠᱚ ᱠᱚ ᱡᱩᱴᱤᱡ ᱡᱚᱴᱟᱜ ᱨᱮᱭᱟᱜ ᱱᱚᱣᱟ ᱢᱤᱫᱴᱟᱝ ᱵᱟᱦᱟᱱᱟ ᱠᱟᱱᱟ᱾ ᱞᱮᱠᱤᱱ ᱥᱟᱹᱨᱤᱭᱟᱜ ᱡᱤᱱᱤᱥ ᱫᱚ ᱛᱤᱥ ᱨᱮᱦᱚᱸ ᱵᱟᱭ ᱩᱠᱩᱱᱟ ᱟᱨ ᱧᱮᱞ ᱧᱟᱢᱚᱜ ᱜᱮᱭᱟ᱾ ᱟᱫᱚ ᱱᱤᱛ ᱚᱱᱟ ᱯᱚᱨᱤᱵᱚᱨᱛᱚᱱ ᱜᱷᱟᱴᱟᱜ ᱠᱟᱱᱟ᱾ ᱟᱨ ᱦᱤᱡᱩᱜ ᱠᱟᱱ ᱫᱤᱱ ᱨᱮᱜᱮ ᱱᱚᱣᱟ ᱯᱷᱮᱵᱽᱨᱩᱣᱟᱨᱤ ᱢᱟᱥᱚ ᱵᱷᱤᱛᱟᱹᱨ ᱨᱮ ᱢᱟᱱᱮ ᱟᱵᱚ ᱱᱚᱣᱟ ᱱᱟᱣᱟ ᱰᱟᱦᱟᱨ ᱞᱮᱠᱟᱛᱮ ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ ᱵᱟᱨᱭᱟ ᱢᱮᱱᱟᱜᱼᱟ᱾ ᱟᱫᱚ ᱱᱚᱣᱟ ᱠᱟᱹᱢᱤᱜᱼᱟ᱾ ᱟᱨ ᱛᱮᱦᱮᱧᱟᱜ ᱛᱟᱹᱨᱤᱠᱷ ᱫᱚ ᱱᱚᱣᱟ ᱠᱟᱱᱟ, 3 ᱡᱟᱱᱩᱣᱟᱨᱤ 2024᱾ ᱛᱮᱦᱮᱧ ᱱᱚᱰᱮ ᱟᱞᱮ ᱪᱷᱟᱹᱴᱭᱟᱹᱨ ᱠᱟᱹᱢᱤ ᱦᱚᱨᱟ ᱱᱟᱯᱟᱭ ᱛᱮᱞᱮ ᱦᱩᱭ ᱠᱮᱜᱼᱟ᱾ ᱴᱷᱤᱠ ᱜᱮᱭᱟ, ᱱᱚᱰᱮ ᱟᱵᱚ ᱥᱟᱸᱜᱮᱞ ᱯᱚᱨᱤᱵᱟᱨ ᱥᱟᱱᱟᱢ ᱠᱚᱜᱮ ᱠᱚ ᱥᱮᱴᱮᱨ ᱮᱱᱟ ᱟᱨ ᱱᱟᱭ ᱜᱮ ᱱᱟᱯᱟᱭ ᱜᱮ ᱦᱩᱭᱮᱱᱟ᱾ ᱡᱚᱦᱟᱨ᱾ ᱱᱤᱛᱚᱜ ᱛᱟᱦᱮᱸ ᱦᱟᱛᱟᱲᱚᱜ ᱥᱮ ᱛᱟᱭᱚᱢ ᱫᱚ ᱩᱱ ᱡᱚᱦᱚᱜ ᱫᱚ ᱪᱮᱫ? ᱵᱤᱫ, ᱵᱤᱫ᱾ ᱵᱟᱝ, ᱩᱱᱠᱩ ᱫᱚ ᱴᱷᱟᱹᱣᱠᱟᱹ ᱦᱮᱡ ᱠᱟᱛᱮ ᱟᱨ ᱤᱭᱟᱹ ᱚᱱᱟ ᱵᱚᱦᱚᱜ ᱨᱮ ᱵᱟᱹᱲᱤᱡ ᱧᱚᱜ ᱞᱮᱠᱟᱢ ᱵᱩᱡᱷᱟᱹᱣᱟ᱾ ᱦᱟᱱᱮ, ᱦᱟᱱᱮ, ᱯᱤᱴᱷᱟᱹ᱾ ᱱᱟ, ᱱᱚᱛᱮ᱾ ᱱᱟ, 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 ᱱᱟ᱾ ᱢᱟ, ᱟᱹᱵᱤᱱ ᱟᱹᱜᱩᱭ ᱵᱤᱱ᱾ ᱡᱚᱜ ᱥᱟᱯᱷᱟᱭ ᱵᱤᱱ ᱦᱟᱸᱜ, ᱫᱟᱜ ᱛᱮ ᱟᱹᱵᱤᱱ ᱛᱟᱢ ᱫᱚ ᱟᱹᱨᱩᱵ ᱵᱤᱱ ᱦᱟᱸᱜ ᱚᱱᱟ ᱵᱚᱦᱚᱜ ᱫᱚ᱾ ᱟᱹᱨᱩᱵ ᱛᱟᱭᱚᱢ ᱛᱮ ᱦᱟᱸᱜ ᱯᱩᱨᱪᱟᱹᱭ ᱵᱤᱱ᱾ ᱦᱳᱭ, ᱯᱩᱨᱪᱟᱹᱭ ᱵᱤᱱ, ᱠᱷᱟᱹᱞᱤ ᱡᱟᱹᱛᱤ ᱨᱟᱠᱟᱵ᱾ ᱦᱳᱭ᱾ ତାକୁ ଦୁଇଟା କାନ ଏମିତି କରିବେ ନା ତାକୁ। କାଲା ନାଇଁ ହଉ, ଡାକିଲା ବେଳକୁ ଶୁଣି ଯା, ତା ନାଁ ହେଲେ ତା ନାନା ଘୁଟକେଇ ଘୁଟକେଇ ଡାକୁଥିବେ। ହଁ, ସେ ସିଧା ହେବି, ସିଧା ହେବି, ସିଧା ହେବି। ଦୁଇଟା କାନ। କାଲା ନାଇଁ ହେବେ, ହଇ, ଭୋଲ କରି ଡାକିଲେ ଶୁଣିବେ, ହଁ କରିବେ। ହେଲା, ଫିଙ୍ଗି ଦେ। ᱚᱱᱟ ᱠᱚ, ᱚᱱᱟ ᱠᱚ ᱦᱟᱸᱰᱮ ᱨᱟᱠᱟᱵ᱾ ସେଇ ଉପରେ ଦେଇଦେ। ᱯᱷᱤᱝᱜᱤ ᱫᱮ, ᱯᱷᱤᱝᱜᱤ ᱫᱮ᱾ ᱯᱤᱴᱷᱟᱹ ᱧᱩᱨᱩ᱾ ᱪᱷᱩᱣᱟᱴᱟ᱾ ᱪᱷᱩᱣᱟᱴᱟ᱾ ᱛᱚᱲᱟ ᱴᱤᱠᱮ ᱯᱚᱠᱟᱢ, ᱛᱚᱲᱟ ᱴᱤᱠᱮ᱾ ᱯᱚᱠᱟᱢ᱾ ᱛᱤᱱ ᱛᱷᱚᱨ, ᱛᱤᱱ ᱛᱷᱚᱨ᱾ ᱛᱤᱱ ᱛᱷᱚᱨ᱾ ᱴᱤᱠᱮ, ᱴᱤᱠᱮ᱾ ᱦᱮᱞᱟ᱾ ᱩᱱᱤ ᱫᱚ ᱵᱟᱝ ᱜᱮ ᱚᱱᱟ ᱫᱚ᱾ ᱚᱱᱟ ᱫᱚ ᱵᱟᱝ ᱜᱮ᱾ ସେଟା ଇଆଡ଼େ ରଖିଦେଇଥା। ତାପରେ ମୁଇଁ? ମତେ? ᱦᱳᱭ᱾ ᱟᱫᱚ ᱱᱚᱣᱟ ᱫᱚ ᱱᱤᱛᱚᱜ ᱫᱚ ᱠᱚᱲᱟᱢ ᱡᱮᱛᱮ᱾ ᱮᱢᱛᱤ ᱠᱚᱨᱮ ᱱᱟ᱾ ସମସ୍ତଙ୍କୁ, ସମସ୍ତଙ୍କୁ। ସମସ୍ତେ ଛାତିରେ ଏମିତି ଏମିତି କରିଦିଅ। ଛାତିରେ, ଛାତିରେ, ବେକରେ। ᱯᱮ ᱫᱷᱟᱣ, ᱯᱮ ᱫᱷᱟᱣ, ᱯᱮ ᱫᱷᱟᱣ᱾ ᱚᱱᱟ ᱫᱚ ᱡᱚᱨᱚᱜ᱾ ᱡᱚᱛᱚ ᱦᱚᱲ ᱜᱮ᱾ ᱦᱳᱭ, ᱡᱚᱛᱚ ᱦᱚᱲ ᱜᱮ᱾ ᱴᱤᱠᱟ ᱱᱟᱭ ᱢᱟᱨᱱᱟ ᱠᱷᱟᱹᱞᱤ᱾ ᱴᱤᱠᱟ ᱢᱟᱨᱱᱟ ᱠᱷᱟᱹᱞᱤ᱾ ᱛᱤᱱ ᱛᱷᱚᱨ᱾ ᱠᱚᱞᱮᱡᱽ ᱴᱚᱞᱟ ᱥᱮᱫ᱾ ᱦᱟᱱᱮ ᱦᱟᱱᱛᱮ, ᱦᱟᱱᱛᱮ᱾ ᱱᱩᱠᱩ, ᱱᱩᱠᱩ ᱦᱟᱱᱛᱮ᱾ ᱦᱟᱸᱰᱮ ᱚᱲᱟᱜ ᱥᱩᱨ᱾ ᱦᱳᱭ, ᱦᱟᱱᱮ ᱜᱚᱲᱟ᱾ ᱜᱚᱲᱟ ᱦᱟᱱᱮ ᱦᱟᱱᱛᱮ ᱚᱲᱟᱜ᱾ ᱮᱠᱞᱟ ᱜᱮ᱾ ᱤᱧᱟᱹᱜ ᱛᱩᱭ ᱫᱟᱜ ᱜᱮ ᱦᱟᱨᱚᱴᱟ ᱯᱤᱸᱫᱷᱤ ᱥᱟᱨ ᱞᱮᱱᱟᱭ᱾ ᱛᱩᱭ ᱯᱤᱸᱫᱷᱤ᱾ ᱪᱮᱫ, ᱪᱮᱫ, ᱢᱮᱛᱟᱭ ᱢᱮ᱾ ᱦᱚᱸ᱾ ᱥᱚᱠᱛᱚ ᱫᱷᱟᱨᱟ ᱱᱚᱝᱠᱟ ᱟᱹᱧ᱾ ᱛᱟᱨ ᱵᱩᱰᱷᱟᱲᱟ ᱞᱚ, ᱛᱟᱨ ᱵᱩᱰᱷᱟᱲᱟ ᱡᱤᱨᱩ ᱠᱟᱱᱟ᱾ ᱱᱟᱭ ᱫᱮᱱᱟ᱾ ᱦᱳᱭ, ᱥᱮᱨᱚᱠᱚᱢ᱾ ᱦᱮᱞᱟ᱾ ᱢᱳᱵᱟᱭᱤᱞ ᱥᱟᱰᱮ ᱠᱟᱱᱟ᱾ ᱪᱮᱱ ᱨᱮ ᱥᱟᱵ ᱠᱟᱛᱮ᱾ ᱪᱤᱠᱟᱹᱧ ᱠᱟᱱᱟ ᱠᱚ ᱢᱮᱱᱮᱫᱼᱟ᱾ ᱮᱴᱟᱜ ᱞᱮᱠᱟᱱ ᱫᱚᱛᱚ ᱦᱩᱱᱟᱹᱝ᱾ ᱚᱱᱟ ᱠᱟ ᱤᱭᱟᱹ ᱦᱟᱨᱟᱲ ᱫᱚᱛᱚ ᱦᱩᱱᱟᱹᱝ᱾ ᱫᱩᱭ ᱟᱢ ᱪᱟᱞᱟᱣ ᱞᱮᱱ ᱵᱟᱭ ᱜᱟᱱᱚᱜᱼᱟ᱾ ᱚᱱᱟ ᱫᱚ ᱥᱟᱹᱲᱤᱢ ᱪᱮᱛᱟᱱ ᱨᱮ ᱪᱮ? ᱦᱳᱭ, ᱥᱟᱹᱲᱤᱢ ᱪᱮᱛᱟᱱ ᱨᱮ᱾ ᱜᱷᱚᱨ ᱩᱯᱨᱮ ᱨᱮ᱾ ᱜᱷᱚᱨ ᱩᱯᱨᱮ ᱨᱮ᱾ ᱜᱷᱚᱨ ᱩᱯᱨᱮ, ᱫᱩᱣᱟᱨ ᱩᱯᱨᱮ᱾ ᱦᱳᱭ, ᱜᱷᱚᱨ ᱫᱩᱣᱟᱨ ᱩᱯᱨᱮ᱾ ᱱᱚᱰᱮᱱᱟᱜ ᱞᱚᱴᱟ ᱱᱤᱛᱚᱜ ᱜᱮ ᱱᱟᱦᱟᱜ᱾ ᱡᱷᱟᱸᱰᱚᱞ ᱫᱟᱨᱟ ᱵᱚᱱ ᱵᱮᱲᱟ ᱠᱟᱭᱟ ᱵᱟ ᱪᱮᱫ? ᱦᱮᱸ, ᱵᱟᱯᱟ᱾ ᱢᱤᱥᱛᱨᱤ ᱡᱷᱟᱸᱰᱚᱞ ᱫᱚ ᱵᱟᱝ᱾ ᱛᱟᱭᱚᱢ ᱛᱮ, ᱛᱟᱭᱚᱢ ᱛᱮ ᱱᱟᱦᱟᱜ ᱞᱮ ᱪᱮᱠᱮᱱ ᱜᱮᱭᱟ, ᱠᱷᱟᱹᱞᱤ ᱞᱟᱭ ᱢᱮ ᱱᱟᱦᱟᱜ᱾ ᱞᱟᱡ ᱛᱟᱠᱚ ᱡᱤᱞᱤᱧᱚᱜᱼᱟ ᱥᱮ ᱵᱟᱝ? ᱛᱟᱭᱚᱢ ᱛᱮ ᱱᱟᱦᱟᱜ ᱛᱚᱞᱮ᱾ ᱵᱟᱭ ᱡᱤᱞᱤᱧ᱾ ᱦᱮᱸ, ᱵᱟᱯᱟ᱾ ᱢᱟᱞᱟ ᱵᱟᱵᱟ, ᱢᱟᱞᱟ, ᱢᱟᱞᱟ ᱵᱟᱵᱟ, ᱢᱟᱞᱟ᱾ ᱦᱟᱲᱟᱢ ᱠᱟᱱᱟᱢ ᱛᱟᱢ ᱦᱩᱱᱟᱹᱝ ᱥᱚᱱᱟ ᱢᱟᱞᱟᱢ ᱠᱤᱨᱤᱧᱟᱭ ᱨᱮ ᱥᱮ? ᱠᱤᱨᱤᱧᱟᱹᱧ ᱥᱚᱱᱟ ᱢᱟᱞᱟ, ᱱᱚᱜᱼᱚᱭ ᱱᱚᱣᱟ ᱜᱮ ᱥᱚᱱᱟ ᱢᱟᱞᱟ᱾ ᱥᱚᱱᱟ ᱢᱟᱞᱟ᱾ ᱦᱚᱸ, ᱵᱟᱝ, ᱵᱟᱝ᱾ ᱦᱚᱸ, ᱡᱟᱦᱟᱸ ᱱᱤᱛᱚᱜ ᱟᱢ ᱯᱟᱹᱨᱤ ᱟᱡ ᱯᱟᱹᱨᱤ ᱵᱷᱮᱵᱮ ᱠᱟᱱᱟ, ᱟᱢ ᱯᱟᱹᱨᱤ ᱱᱟᱦᱟᱜ ᱡᱟᱦᱟᱸ ᱛᱤᱥ ᱜᱚᱜ ᱠᱟᱹᱧᱟ ᱱᱟᱦᱟᱜ ᱤᱧ ᱦᱚᱸ᱾ ᱟᱫᱚ ᱚᱠᱟᱛᱮ ᱵᱩᱲᱦᱤ ᱛᱟᱞᱟᱢ ᱪᱟᱞᱟᱜ ᱠᱟᱱᱟ? ᱧᱩᱛᱩᱢ ᱠᱚ, ᱧᱩᱛᱩᱢ ᱠᱚ, ᱧᱩᱛᱩᱢ, ᱧᱩᱛᱩᱢ ᱦᱟᱸᱜ ᱧᱩᱛᱩᱢ ᱠᱟᱱ ᱫᱚ᱾ ᱵᱤᱨᱥᱤᱝ᱾ ᱵᱤᱨᱥᱤᱝ ᱦᱟᱸᱜ᱾ ᱦᱚᱸ, ᱵᱤᱨᱥᱤᱝ, ᱵᱤᱨᱥᱤᱝ, ᱦᱮᱸ᱾ ᱦᱚᱸ, ᱵᱤᱨᱥᱤᱝ᱾ ᱦᱚᱦᱚ ᱧᱩᱛᱩᱢ ᱫᱚ ᱱᱟᱦᱟᱜ ᱮᱴᱟᱜᱟᱜ ᱠᱚ ᱧᱩᱛᱩᱢ᱾ ᱦᱚᱦᱚ ᱧᱩᱛᱩᱢ ᱫᱚ ᱪᱮᱦᱨᱟ ᱫᱷᱟᱨᱟ ᱵᱚᱱ ᱧᱩᱛᱩᱢ ᱮᱭᱟ᱾ ᱢᱟ ᱛᱷᱩᱢᱟᱭ ᱯᱮ ᱡᱚᱛᱚ ᱦᱚᱲ ᱜᱮ᱾ ᱚᱱᱟ ᱫᱚ ᱟᱡᱟᱜ ᱧᱩᱛᱩᱢ᱾ ᱵᱤᱨᱥᱤᱝ᱾ ᱛᱷᱩᱢ, ᱛᱷᱩᱢ, ᱛᱷᱩᱢ᱾